ᱥᱮᱴᱮᱨ ᱧᱚᱜᱚᱜᱼᱟ ᱟᱨ ᱯᱮ ᱱᱚᱰᱮ ᱯᱮ ᱥᱩᱦᱤ ᱧᱚᱜᱟ ᱱᱟᱦᱟᱜ᱾ ᱦᱮᱸ, ᱤᱧ ᱥᱩᱦᱤ ᱧᱚᱜᱟ᱾ ᱛᱚ ᱛᱮᱦᱮᱧ ᱱᱚᱜᱼᱚᱭ ᱵᱚᱱ ᱟᱸᱡᱚᱢ ᱠᱮᱜᱼᱟ, ᱯᱟᱨᱜᱟᱱᱟ ᱠᱚ ᱡᱟᱦᱟᱸ ᱛᱤᱱᱟᱹᱜ ᱵᱟᱵᱚᱱ ᱜᱷᱟᱹᱴᱤ ᱟᱨ ᱯᱟᱸᱪᱯᱤᱲ ᱯᱟᱦᱴᱟ ᱨᱮᱱ ᱵᱚᱱ ᱥᱮᱴᱮᱨ ᱞᱮᱱ ᱥᱟᱱᱟᱢ ᱯᱟᱨᱜᱟᱱᱟ ᱠᱚ ᱟᱨ ᱱᱚᱣᱟ ᱵᱟᱹᱥᱞᱟᱹ ᱯᱤᱲ ᱴᱚᱴᱷᱟ ᱨᱤᱱ ᱟᱨ ᱵᱟᱝᱠᱷᱟᱱ ᱵᱟᱹᱥᱞᱟᱹ ᱯᱤᱲ ᱨᱤᱱ ᱡᱟᱦᱟᱸ ᱛᱤᱱᱟᱹᱜ ᱜᱚᱨᱟᱢ ᱢᱮᱱᱟᱜ, ᱡᱟᱦᱟᱸ ᱛᱤᱱᱟᱹᱜ ᱢᱟᱹᱡᱷᱤ ᱯᱮ ᱥᱮᱴᱮᱨ ᱟᱠᱟᱱ, ᱯᱚᱨᱡᱟ ᱠᱚᱯᱮ ᱥᱮᱴᱮᱨ ᱟᱠᱟᱱ, ᱩᱱᱠᱩ ᱛᱩᱞᱩᱡ ᱞᱟᱥᱟᱲᱦᱮᱫ ᱡᱚᱦᱟᱨ᱾ ᱛᱚ ᱱᱚᱜᱼᱚᱭ ᱯᱮ ᱟᱸᱡᱚᱢ ᱠᱮᱫ, ᱱᱚᱜᱼᱚᱭ ᱵᱟᱹᱥᱞᱟᱹ ᱯᱤᱲ ᱯᱟᱨᱜᱟᱱᱟ ᱦᱚᱛᱮᱛᱮ ᱯᱮ ᱯᱩᱱ ᱫᱷᱟᱣ ᱢᱟᱲᱟᱝ ᱵᱤᱪᱟᱹᱨ ᱦᱩᱭ ᱞᱮᱱ, ᱵᱟᱭ ᱥᱩᱨ ᱞᱮᱱ, ᱟᱨᱦᱚᱸ ᱛᱤᱱᱟᱹᱜ ᱱᱩᱠᱩ ᱥᱟᱶᱛᱟ ᱢᱟᱹᱡᱷᱤ ᱛᱚ ᱟᱨᱦᱚᱸ ᱱᱩᱠᱩ ᱥᱩᱯᱩᱨ ᱢᱟᱹᱡᱷᱤ ᱠᱚ ᱯᱨᱚᱢᱟᱬᱮᱫ, ᱡᱮᱢᱚᱱ ᱩᱱᱤ ᱢᱮᱱ ᱠᱮᱜᱼᱟᱭ, "ᱤᱧ ᱫᱚ ᱡᱩᱫᱤ ᱨᱟᱥᱴᱨᱚᱯᱚᱛᱤ ᱦᱤᱡᱩᱜ ᱨᱮᱦᱚᱸ ᱵᱟᱹᱧ ᱪᱟᱞᱟᱜᱼᱟ, ᱡᱟᱦᱟᱸᱭ ᱠᱚ ᱦᱤᱡᱩᱜ ᱨᱮᱦᱚᱸ ᱵᱟᱹᱧ ᱪᱟᱞᱟᱜᱼᱟ, ᱤᱧ ᱫᱚ ᱤᱧᱟᱹᱜ ᱟᱹᱛᱩ ᱨᱮᱜᱮᱧ ᱵᱤᱪᱟᱹᱨᱟ᱾" ᱟᱨ ᱟᱹᱰᱤ ᱫᱷᱟᱣ ᱡᱟᱦᱟᱸ ᱛᱤᱱᱟᱹᱜ ᱟᱡ ᱛᱩᱞᱩᱡ ᱵᱤᱪᱟᱹᱨ ᱟᱪᱟᱨ ᱥᱮᱱ ᱞᱮᱱ, ᱫᱟᱫᱟᱞ ᱞᱟᱹᱜᱤᱫ, ᱛᱟᱯᱟᱢ ᱞᱟᱹᱜᱤᱫ ᱠᱚ ᱫᱤᱲᱦᱚᱜ ᱠᱟᱱ ᱠᱷᱟᱹᱛᱤᱨ, ᱟᱫᱚ ᱱᱚᱜᱼᱚᱭ ᱱᱟᱦᱟᱜ ᱯᱤᱲ ᱯᱟᱨᱜᱟᱱᱟᱭ ᱵᱤᱪᱟᱹᱨ ᱠᱮᱫ, ᱵᱟᱭ ᱛᱷᱩᱠᱟᱹᱢ ᱫᱟᱲᱮᱭᱟᱫᱼᱟ᱾ ᱥᱩᱯᱩᱨ ᱯᱟᱨᱜᱟᱱᱟ ᱠᱚ ᱵᱤᱪᱟᱹᱨ ᱠᱮᱜᱼᱟ, ᱵᱟᱭ ᱛᱷᱩᱠᱟᱹᱢ ᱞᱮᱱᱟ, ᱥᱮᱢᱞᱮᱫ ᱛᱮ ᱪᱟᱞᱟᱣ ᱮᱱᱟ᱾ ᱡᱚᱛᱚ ᱨᱮ ᱛᱩᱨᱩᱭ ᱮᱭᱟᱭ ᱫᱷᱟᱣ ᱱᱟᱦᱟᱜ ᱵᱤᱪᱟᱹᱨ ᱮᱱᱟ, ᱮᱱᱛᱮ ᱨᱮᱦᱚᱸ ᱵᱟᱝᱜᱮ ᱴᱷᱟᱹᱣᱠᱟᱹ ᱞᱮᱱᱟ᱾ ᱟᱫᱚ ᱯᱟᱨᱜᱟᱱᱟ ᱠᱚᱴᱷᱮᱱ ᱱᱮᱦᱚᱨ ᱟᱨ ᱢᱟᱹᱡᱷᱤ ᱠᱚᱴᱷᱮᱱ ᱱᱮᱦᱚᱨ, ᱟᱯᱮ ᱱᱤᱛᱚᱜ ᱪᱮᱭᱟᱨᱢᱮᱱ ᱜᱚᱢᱠᱮ ᱛᱟᱹᱠᱤᱱ ᱠᱤᱪᱷᱤ ᱠᱤᱱ ᱞᱟᱹᱭᱟ ᱟᱨ ᱱᱟᱦᱟᱜ ᱯᱮ ᱴᱷᱟᱹᱣᱠᱟᱹ ᱵᱚᱦᱚᱜ ᱨᱮ ᱱᱟᱦᱟᱜ ᱯᱮ ᱤᱫᱤ ᱦᱟᱱᱛᱟᱲ ᱠᱮᱜᱼᱟ, ᱟᱯᱮ ᱨᱟᱭ ᱯᱮ ᱮᱢᱟ ᱱᱟᱦᱟᱜ, ᱚᱱᱟ ᱨᱟᱭ ᱜᱮ ᱚᱞᱚᱜᱚᱜᱼᱟ᱾ ᱚᱱᱟ ᱨᱟᱭ ᱫᱚ ᱛᱮᱦᱮᱧ ᱥᱮᱢᱞᱮᱫ ᱨᱮ ᱛᱟᱦᱮᱱᱟ, ᱟᱯᱮ ᱛᱩᱞᱩᱡ ᱨᱮᱦᱚᱸ ᱛᱟᱦᱮᱸ ᱠᱚᱜᱼᱟ, ᱛᱷᱟᱱᱟ ᱨᱮ ᱱᱟᱦᱟᱜ ᱮᱢᱚᱜᱚᱜᱼᱟ᱾ ᱡᱟᱦᱟᱸ ᱛᱤᱱᱟᱹᱜ ᱜᱮ ᱡᱟᱦᱟᱸᱭ ᱵᱚᱭᱟᱱ ᱯᱮ ᱮᱢ ᱟᱠᱟᱫ ᱛᱟᱵᱚᱱᱟ, ᱱᱚᱣᱟ ᱫᱚ ᱡᱚᱛᱚ ᱦᱚᱲᱟᱜ ᱨᱮᱠᱚᱨᱰ ᱟᱠᱟᱱᱟ, ᱚᱞ ᱠᱟᱛᱮ ᱫᱚᱦᱚ ᱟᱠᱟᱱᱟ, ᱠᱷᱚᱫᱟ ᱫᱚᱦᱚ ᱟᱠᱟᱱᱟ᱾ ᱚᱠᱛᱚ ᱡᱟᱹᱱᱤᱡ ᱱᱚᱣᱟ ᱠᱳᱨᱴ ᱨᱮ ᱠᱟᱹᱢᱤ ᱦᱩᱭᱩᱜᱼᱟ᱾ ᱚᱠᱛᱚ ᱡᱟᱹᱱᱤᱡ ᱠᱳᱨᱴ ᱨᱮᱦᱚᱸ ᱱᱤᱭᱟᱹ ᱠᱟᱛᱷᱟ ᱜᱮᱵᱚᱱ ᱚᱞᱟ ᱱᱟᱦᱟᱜ ᱟᱨ ᱱᱤᱭᱟᱹ ᱠᱟᱛᱷᱟ ᱜᱮᱵᱚᱱ ᱨᱚᱲᱟ ᱱᱟᱦᱟᱜ᱾ ᱚᱠᱛᱚ ᱡᱟᱹᱱᱤᱡ ᱱᱚᱣᱟ ᱵᱚᱭᱟᱱ ᱜᱮ ᱟᱵᱚ ᱥᱟᱶᱛᱟᱭ ᱵᱟᱧᱪᱟᱣ ᱫᱚᱦᱚᱭᱟ, ᱱᱚᱣᱟ ᱵᱚᱭᱟᱱ ᱜᱮ ᱟᱵᱚᱣᱟᱜ ᱞᱟᱠᱪᱟᱨᱮ ᱵᱟᱧᱪᱟᱣ ᱫᱚᱦᱚᱭᱟ, ᱢᱟᱹᱡᱷᱤ ᱯᱟᱨᱜᱟᱱᱟ ᱨᱟᱡᱽ ᱮ ᱵᱟᱧᱪᱟᱣ ᱫᱚᱦᱚᱭᱟ᱾ ᱢᱤᱫᱴᱟᱝ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱟᱞᱮ ᱞᱮ ᱡᱩᱢᱤᱫᱚᱜᱼᱟ ᱟᱨ ᱠᱮᱴᱮᱡ ᱞᱮ ᱛᱟᱦᱮᱱᱟ᱾ ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱤᱛᱚᱜ ᱯᱟᱨᱜᱟᱱᱟ ᱠᱚ ᱡᱚᱛᱚ ᱦᱚᱲ ᱪᱮᱸᱜᱷᱟᱜ ᱞᱟᱹᱠᱛᱤ ᱠᱟᱱᱟ, ᱟᱹᱛᱩ ᱢᱟᱹᱡᱷᱤ ᱠᱚ ᱪᱮᱸᱜᱷᱟᱜ ᱞᱟᱹᱠᱛᱤ ᱠᱟᱱᱟ, ᱛᱟᱯᱚᱨᱮ ᱱᱚᱣᱟ ᱟᱹᱛᱩ ᱨᱤᱱ ᱯᱚᱨᱡᱟ ᱠᱚᱦᱚᱸ, ᱱᱚᱣᱟ ᱫᱤᱥᱚᱢ ᱯᱚᱨᱡᱟ ᱠᱚᱦᱚᱸ ᱡᱚᱛᱚ ᱟᱹᱫᱤᱢ ᱠᱚ ᱟᱵᱚ ᱪᱮᱸᱜᱷᱟᱜ ᱞᱟᱹᱠᱛᱤ ᱠᱟᱱᱟ᱾ ᱡᱩᱫᱤ ᱵᱟᱵᱚᱱ ᱪᱮᱸᱜᱷᱟᱜᱼᱟ, ᱵᱟᱵᱚᱱ ᱠᱮᱴᱮᱡᱚᱜᱼᱟ, ᱱᱩᱠᱤᱱ ᱜᱚᱢᱠᱮ ᱛᱟᱹᱠᱤᱱ ᱠᱤᱱ ᱢᱮᱱ ᱠᱮᱫ ᱞᱮᱠᱟ ᱵᱟᱵᱚᱱ ᱠᱮᱴᱮᱡᱚᱜᱼᱟ ᱟᱨ ᱵᱟᱵᱚᱱ ᱪᱤᱨᱜᱟᱹᱞᱚᱜᱼᱟ ᱟᱨ ᱟᱵᱚᱛᱮ ᱟᱵᱚ ᱫᱟᱲᱮ ᱵᱟᱵᱚᱱ ᱵᱩᱡᱷᱟᱹᱣ ᱧᱟᱢᱟ, ᱜᱟᱹᱸᱫᱩᱡ ᱥᱟᱹᱸᱫᱩᱡ ᱜᱮᱵᱚᱱ ᱛᱟᱦᱮᱱᱟ, ᱮᱱᱠᱷᱟᱱ ᱟᱵᱚ ᱫᱚᱵᱚᱱ ᱞᱮᱵᱮᱫ ᱞᱟᱸᱰᱷᱚ ᱦᱚᱪᱚᱜᱼᱟ, ᱞᱮᱵᱮᱫ ᱞᱚᱴᱚᱢ ᱦᱚᱪᱚᱜᱼᱟ ᱵᱚᱱ᱾ ᱱᱚᱣᱟ ᱫᱚ ᱱᱚᱣᱟ ᱫᱚ ᱢᱤᱫᱴᱟᱝ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱟᱵᱚ ᱟᱵᱚ ᱢᱟᱹᱫᱽ ᱨᱮ ᱪᱮᱫ ᱞᱮᱠᱟ ᱵᱚᱱ ᱵᱷᱮᱯᱮᱫᱚᱜᱼᱟ, ᱪᱮᱫ ᱞᱮᱠᱟ ᱨᱮᱵᱚᱱ ᱱᱮᱭᱟᱣᱜᱼᱟ, ᱪᱮᱫ ᱞᱮᱠᱟ ᱨᱮᱵᱚᱱ ᱠᱮᱯᱮᱥᱟ, ᱪᱮᱫ ᱞᱮᱠᱟ ᱨᱮᱵᱚᱱ ᱛᱟᱯᱟᱝᱟ, ᱪᱮᱫ ᱞᱮᱠᱟ ᱨᱮᱵᱚᱱ ᱜᱚᱯᱚᱡᱼᱟ, ᱟᱵᱚ ᱟᱵᱚ ᱢᱟᱹᱫᱽ ᱨᱮ ᱱᱮᱭᱟᱣ ᱱᱤᱯᱥᱟᱹ ᱠᱟᱱᱟ᱾ ᱚᱱᱟ ᱠᱚ ᱠᱷᱟᱹᱛᱤᱨ ᱛᱮᱜᱮ, ᱟᱵᱚᱣᱟᱜ ᱡᱩᱢᱤᱫ ᱦᱮᱱᱚᱜ ᱠᱷᱟᱹᱛᱤᱨ, ᱠᱚᱢ ᱠᱷᱟᱹᱛᱤᱨ ᱛᱮᱜᱮ, ᱟᱵᱚ ᱟᱵᱚ ᱠᱚ ᱛᱟᱯᱟᱢ ᱚᱪᱚᱭᱮᱫ ᱵᱚᱱ ᱠᱷᱟᱹᱛᱤᱨ ᱛᱮᱜᱮ ᱡᱟᱦᱮᱨ ᱜᱚᱨᱟᱢ ᱨᱮ ᱵᱚᱸᱜᱟ ᱵᱩᱨᱩ ᱦᱚᱸ ᱟᱹᱰᱤ ᱞᱮᱠᱟ ᱛᱮᱠᱚ ᱵᱟᱨᱚᱱ ᱚᱪᱚᱭᱮᱫ ᱵᱚᱱᱟ, ᱵᱚᱸᱜᱟ ᱵᱩᱨᱩ ᱦᱚᱸᱠᱚ ᱵᱚᱱᱫ ᱚᱪᱚᱭᱮᱫ ᱵᱚᱱᱟ᱾ ᱟᱨ ᱡᱮ ᱵᱟᱝᱟ ᱟᱹᱛᱩ ᱨᱮᱭᱟᱜ ᱨᱟᱭᱱᱤᱛᱤ ᱦᱚᱸᱠᱚ ᱢᱩᱪᱟᱹᱫᱮᱜᱼᱟ, ᱵᱚᱸᱜᱟ ᱵᱩᱨᱩ ᱴᱷᱟᱶ ᱠᱚᱠᱚ ᱢᱩᱪᱟᱹᱫ ᱚᱪᱚᱭᱮᱫ ᱵᱚᱱᱟ᱾ ᱱᱤᱛ ᱜᱮᱵᱚᱱ ᱜᱟᱞᱢᱟᱨᱟᱣ ᱠᱮᱫ ᱛᱩᱯᱩᱱᱟᱹᱭ ᱜᱷᱟᱴ ᱦᱚᱸᱠᱚ ᱚᱡᱽᱨᱟ ᱡᱚᱵᱽᱨᱟᱭᱮᱫ ᱛᱟᱵᱚᱱᱟ, ᱛᱟᱠᱤ ᱚᱸᱰᱮ ᱵᱚᱱ ᱟᱹᱲᱤᱥᱚᱜ ᱢᱟ, ᱟᱵᱚᱣᱟᱜ ᱴᱮᱠᱟᱣ ᱵᱟᱭ ᱛᱟᱦᱮᱱ ᱠᱟᱱᱟ, ᱟᱵᱚᱣᱟᱜ ᱡᱩᱢᱤᱫ ᱚᱵᱷᱟᱵᱽ ᱠᱷᱟᱹᱛᱤᱨ᱾ ᱟᱫᱚ ᱡᱟᱦᱟᱸ ᱛᱤᱱᱟᱹᱜ ᱯᱟᱨᱜᱟᱱᱟ ᱯᱮ ᱦᱮᱡ ᱟᱠᱟᱱᱟ, ᱥᱟᱭ ᱥᱟᱭ ᱥᱟᱨᱦᱟᱣ᱾ ᱟᱯᱮ ᱱᱚᱣᱟ ᱡᱩᱢᱤᱫ ᱵᱚᱦᱚᱜ ᱨᱮᱯᱮ ᱫᱚᱦᱚ ᱠᱟᱜᱼᱟ, ᱟᱯᱮᱨᱮᱱ ᱢᱟᱹᱡᱷᱤ ᱠᱚᱯᱮ ᱡᱩᱢᱤᱫ ᱠᱚᱣᱟ, ᱥᱟᱶᱛᱟ ᱢᱟᱹᱡᱷᱤ ᱠᱚᱯᱮ ᱡᱩᱢᱤᱫ ᱠᱚᱣᱟ᱾ ᱟᱨ ᱢᱟᱹᱡᱷᱤ ᱵᱟᱵᱟ ᱴᱷᱮᱱ ᱚᱱᱟᱜᱮ ᱱᱮᱦᱚᱨ ᱛᱟᱦᱮᱱ ᱠᱟᱱᱟ ᱡᱮ ᱵᱟᱝᱟ ᱟᱹᱛᱩ ᱨᱮᱱ ᱯᱚᱨᱡᱟ ᱯᱮ ᱡᱩᱢᱤᱫ ᱠᱚᱣᱟ ᱟᱨ ᱯᱮ ᱡᱩᱢᱤᱫᱚᱜᱼᱟ᱾ ᱡᱟᱦᱟᱸᱭ ᱵᱟᱭ ᱡᱩᱢᱤᱫᱚᱜ ᱥᱟᱱᱟᱭᱮ ᱠᱟᱱᱟ, ᱪᱮᱫ ᱚᱥᱩᱵᱤᱫᱷᱟ ᱛᱟᱭ ᱢᱮᱱᱟᱜᱼᱟ, ᱥᱟᱶᱛᱟ ᱪᱮᱫ ᱮ ᱟᱹᱲᱤᱥᱟᱜ ᱠᱟᱱᱟ, ᱪᱮᱫ ᱨᱮ ᱠᱷᱟᱴᱚᱜ ᱠᱟᱱᱟᱭ, ᱩᱱᱤ ᱞᱟᱹᱭ ᱢᱟᱭ, ᱩᱱᱤ ᱚᱱᱟ ᱞᱮᱠᱟ ᱵᱚᱱ ᱞᱟᱹᱭ ᱟᱭᱟ, ᱚᱱᱟ ᱞᱮᱠᱟ ᱵᱚᱱ ᱪᱮᱯᱮᱫᱟ᱾ ᱚᱱᱟᱜᱮ ᱚᱯᱷᱤᱥ ᱯᱟᱦᱴᱟ ᱠᱷᱚᱱᱟᱜ ᱱᱮᱦᱚᱨ ᱛᱟᱦᱮᱱ ᱠᱟᱱᱟ᱾ ᱟᱨ ᱟᱹᱞᱤᱧ ᱥᱩᱱᱫᱚᱨ ᱢᱳᱦᱚᱱ ᱦᱮᱢᱵᱨᱚᱢ, ᱱᱚᱣᱟ ᱥᱟᱶᱛᱟ ᱢᱟᱰᱣᱟ ᱥᱮᱠᱨᱮᱴᱟᱨᱤ ᱯᱟᱦᱴᱟ ᱠᱷᱚᱱᱟᱜ ᱱᱮᱦᱚᱨ ᱛᱟᱦᱮᱱ ᱠᱟᱱᱟ, ᱱᱚᱣᱟᱜᱮ ᱡᱩᱢᱤᱫᱚᱜ ᱟᱞᱚᱵᱚᱱ ᱦᱤᱲᱤᱧ ᱢᱟ, ᱡᱚᱛᱚ ᱵᱚᱱ ᱪᱤᱨᱜᱟᱹᱞ ᱠᱚᱢᱟ, ᱱᱚᱣᱟ ᱠᱟᱛᱷᱟ ᱚᱲᱟᱜ ᱨᱮᱦᱚᱸ ᱵᱚᱱ ᱞᱟᱹᱭ ᱟᱠᱚ ᱢᱟ, ᱚᱲᱟᱜ ᱨᱮᱱ ᱟᱵᱚᱨᱮᱱ ᱜᱤᱫᱽᱨᱟᱹ ᱯᱤᱫᱽᱨᱟᱹ ᱠᱚᱵᱚᱱ ᱥᱮᱪᱮᱫ ᱠᱚᱢᱟ᱾ ᱟᱵᱚᱣᱟᱜ ᱫᱚ ᱥᱟᱶᱛᱟ ᱢᱮᱱᱟᱜᱼᱟ, ᱢᱟᱹᱡᱷᱤ ᱢᱮᱱᱟᱭᱟ, ᱱᱩᱭ ᱪᱮᱛᱟᱱ ᱨᱮ ᱯᱟᱨᱜᱟᱱᱟ ᱢᱮᱱᱟᱭᱟ, ᱫᱮᱥ ᱯᱟᱨᱜᱟᱱᱟ ᱢᱮᱱᱟᱜ ᱟᱠᱟᱫ ᱠᱚᱣᱟ, ᱟᱵᱚᱣᱟᱜ ᱱᱚᱣᱟ ᱱᱚᱣᱟ ᱠᱚ ᱠᱟᱹᱢᱤ ᱢᱮᱱᱟᱜᱼᱟ᱾ ᱡᱩᱫᱤ ᱱᱚᱣᱟ ᱠᱚ ᱟᱵᱚᱨᱮᱱ ᱵᱟᱵᱚ ᱞᱟᱹᱭ ᱟᱠᱚᱣᱟ, ᱮᱱᱠᱷᱟᱱ ᱮᱴᱟᱜ ᱥᱮᱫ ᱨᱮᱠᱚ ᱜᱚᱭᱚᱱᱚᱜᱼᱟ᱾ ᱱᱚᱣᱟ ᱠᱷᱟᱹᱛᱤᱨ ᱮᱴᱟᱜ ᱞᱮᱠᱟᱜᱮ ᱥᱮᱪᱮᱫ ᱠᱚ ᱤᱫᱤᱭᱮᱫᱼᱟ᱾ ᱟᱨ ᱱᱤᱛᱚᱜ ᱫᱤᱥᱚᱢ ᱨᱮᱦᱚᱸ ᱥᱚᱨᱠᱟᱨ ᱨᱟᱡᱽ ᱦᱚᱸ ᱱᱤᱛᱚᱜ ᱚᱱᱠᱟᱜ ᱠᱟᱱᱟ ᱡᱮ ᱵᱟᱝ ᱟᱵᱚ ᱞᱮᱠᱟᱛᱮ ᱨᱟᱡᱽ ᱪᱮ ᱟᱵᱚ ᱞᱮᱠᱟᱛᱮ ᱱᱤᱭᱚᱢ ᱠᱟᱹᱱᱩᱱ ᱡᱟᱦᱟᱸ ᱛᱟᱦᱮᱸ ᱠᱟᱱᱟ, ᱚᱱᱟ ᱦᱚᱸ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱟᱹᱭᱤᱱ ᱠᱟᱹᱱᱩᱱ ᱢᱟ ᱩᱱᱫᱤᱱ ᱫᱚ ᱟᱵᱚ ᱡᱩᱢᱤᱫ ᱵᱚᱱ ᱵᱷᱤᱸᱜᱽᱞᱟᱹ ᱞᱮᱱ ᱨᱮᱦᱚᱸ ᱟᱹᱭᱤᱱ ᱠᱟᱹᱱᱩᱱᱮ ᱵᱟᱧᱪᱟᱣᱮᱫ ᱵᱚᱱ ᱛᱟᱦᱮᱸᱫ᱾ ᱱᱤᱛᱚᱜ ᱟᱹᱭᱤᱱ ᱠᱟᱹᱱᱩᱱ ᱨᱟᱹᱯᱩᱫ ᱪᱟᱵᱟᱭᱮᱱᱟ, ᱨᱟᱹᱯᱩᱫ ᱪᱟᱵᱟᱭᱮᱱᱟ᱾ ᱮᱱᱠᱷᱟᱱ ᱟᱵᱚᱣᱟᱜ ᱡᱚᱛᱚ ᱞᱟᱭ ᱞᱟᱠᱪᱟᱨ ᱫᱷᱚᱨᱚᱢ ᱠᱚᱨᱚᱢ ᱠᱚ ᱵᱤᱫᱽᱨᱟᱹᱜ ᱠᱟᱱᱟ᱾ ᱚᱱᱟ ᱪᱤᱠᱟ ᱱᱤᱛᱚᱜ ᱫᱚ ᱟᱹᱭᱤᱱ ᱠᱟᱹᱱᱩᱱ ᱫᱚ ᱵᱟᱭ ᱵᱟᱧᱪᱟᱣ ᱵᱚᱱᱟ ᱵᱚᱭᱦᱟ, ᱟᱵᱚ ᱡᱩᱢᱤᱫᱚᱜ ᱛᱮ ᱦᱩᱭ ᱟᱵᱚᱱᱟ᱾ ᱵᱟᱵᱚᱱ ᱡᱩᱢᱤᱫᱚᱜ ᱠᱷᱟᱱ ᱫᱚ ᱟᱵᱚ ᱢᱩᱪᱟᱹᱫ ᱪᱟᱵᱟ ᱩᱛᱟᱹᱨᱚᱜ ᱵᱚᱱ, ᱢᱩᱪᱟᱹᱫ ᱪᱟᱵᱟ ᱩᱛᱟᱹᱨᱚᱜ ᱵᱚᱱ᱾ ᱟᱵᱚ ᱫᱚ ᱡᱩᱫᱤ ᱵᱟᱧᱪᱟᱣ ᱵᱚᱱᱟᱭ ᱱᱚᱣᱟ ᱯᱟᱨᱜᱟᱱᱟ ᱨᱟᱡᱽ, ᱢᱟᱹᱡᱷᱤ ᱯᱟᱨᱜᱟᱱᱟ ᱢᱟᱦᱟᱞ, ᱢᱟᱹᱡᱷᱤ ᱱᱟᱭᱠᱮ ᱦᱚᱛᱮ ᱛᱮᱜᱮ ᱱᱚᱣᱟ ᱡᱟᱦᱟᱸ ᱯᱟᱨᱜᱟᱱᱟ ᱨᱟᱡᱽ ᱛᱟᱵᱚᱱ ᱢᱮᱱᱟᱜᱼᱟ, ᱱᱩᱭ ᱜᱮ ᱵᱟᱧᱪᱟᱣ ᱵᱚᱱᱟᱭ, ᱵᱟᱠᱷᱟᱱ ᱫᱚᱵᱚᱱ ᱢᱩᱪᱟᱹᱫ ᱩᱛᱟᱹᱨᱚᱜᱼᱟ᱾ ᱡᱟᱦᱟᱸ ᱛᱤᱱᱟᱹᱜ ᱜᱮ ᱡᱟᱹᱨᱯᱤ ᱫᱤᱥᱚᱢ, ᱠᱟᱣᱮᱫ ᱫᱤᱥᱚᱢ ᱠᱷᱚᱱ ᱞᱟᱜᱟ ᱞᱟᱜᱟ ᱛᱮᱠᱚ ᱞᱟᱜᱟ ᱟᱹᱜᱩ ᱟᱠᱟᱫ ᱵᱚᱱᱟ, ᱱᱤᱛᱚᱜ ᱟᱨᱦᱚᱸ ᱚᱠᱟ ᱥᱮᱫ ᱪᱚᱵᱚᱱ ᱪᱟᱞᱟᱜᱼᱟ᱾ ᱱᱚᱣᱟ ᱫᱚ ᱮᱦᱚᱵ ᱢᱟ ᱵᱟᱝᱟ, ᱦᱩᱭ ᱪᱟᱵᱟ ᱩᱛᱟᱹᱨ ᱟᱠᱟᱱᱟ, ᱦᱩᱭ ᱪᱟᱵᱟ ᱩᱛᱟᱹᱨ ᱟᱠᱟᱱᱟ᱾ ᱱᱚᱜᱼᱚᱭ ᱱᱟᱦᱟᱜ ᱱᱩᱠᱤᱱ ᱜᱚᱢᱠᱮ ᱛᱟᱹᱠᱤᱱ ᱠᱤᱱ ᱞᱟᱹᱭᱟ, ᱠᱷᱟᱸᱰ ᱫᱤᱣᱲᱤ ᱨᱮ ᱵᱟᱠᱚ ᱵᱚᱸᱜᱟ ᱦᱚᱪᱚᱣᱟᱫ ᱠᱚᱣᱟ᱾ ᱠᱷᱟᱸᱰ ᱫᱤᱣᱲᱤ ᱨᱮ ᱟᱵᱚ ᱞᱮᱠᱟᱱ ᱦᱚᱲ ᱜᱮ ᱢᱮᱱᱟᱜ ᱠᱚᱣᱟ, ᱟᱵᱚ ᱞᱮᱠᱟᱱᱤᱡ ᱢᱟᱹᱡᱷᱤ ᱜᱮ ᱢᱮᱱᱟᱭᱟ, ᱚᱸᱰᱮ ᱟᱵᱚ ᱞᱮᱠᱟᱱᱤᱡ ᱯᱤᱲ ᱯᱟᱨᱜᱟᱱᱟ ᱢᱮᱱᱟᱜ ᱠᱟᱫᱮᱭᱟ, ᱚᱸᱰᱮ ᱵᱟᱠᱚ ᱵᱚᱸᱜᱟ ᱦᱚᱪᱚᱣᱟᱫ ᱠᱚᱣᱟ᱾ ᱱᱤᱛ ᱦᱚᱸ ᱚᱱᱟ ᱦᱟᱨᱠᱮᱛ ᱥᱟᱥᱮᱛ ᱨᱮᱜᱮ ᱚᱱᱟ ᱟᱹᱛᱩ ᱨᱮ ᱢᱮᱱᱟᱜ ᱟᱠᱟᱫ ᱠᱚᱣᱟ᱾ ᱪᱮᱫ ᱠᱷᱟᱹᱛᱤᱨ? ᱡᱩᱢᱤᱫ ᱨᱮᱱᱟᱜ ᱚᱵᱷᱟᱵᱽ᱾ ᱩᱱᱠᱩ ᱯᱮ ᱦᱚᱲ ᱠᱚ ᱛᱟᱦᱮᱸ ᱠᱟᱱᱟ, ᱯᱮ ᱦᱚᱲ ᱠᱚ ᱠᱚᱢᱯᱞᱮᱱ ᱠᱮᱜᱼᱟ, ᱩᱱᱠᱩ ᱯᱮ ᱦᱚᱲ ᱵᱟᱠᱚ ᱥᱟᱥᱚᱱ ᱫᱟᱲᱮᱭᱟᱠᱚ ᱠᱟᱱᱟ, ᱠᱟᱨᱚᱱ ᱡᱩᱢᱤᱫ ᱵᱟᱹᱱᱩᱜᱼᱟ᱾ ᱡᱩᱫᱤ ᱟᱹᱛᱩ ᱦᱚᱲ ᱠᱚ ᱡᱩᱢᱤᱫᱚᱜᱼᱟ, ᱯᱤᱲ ᱦᱚᱲ ᱵᱚᱱ ᱡᱩᱢᱤᱫᱚᱜᱼᱟ, ᱪᱮᱠᱟᱛᱮ ᱵᱟᱠᱚ ᱥᱟᱥᱚᱱᱚᱜᱼᱟ? ᱡᱩᱢᱤᱫᱚᱜ ᱞᱟᱹᱠᱛᱤ ᱠᱟᱱᱟ᱾ ᱛᱮᱦᱮᱧ ᱡᱟᱦᱟᱸ ᱞᱮᱠᱟ ᱢᱤᱫᱴᱟᱝ ᱯᱷᱳᱱ ᱛᱮ, ᱢᱤᱫᱴᱟᱝ ᱪᱤᱴᱷᱤ ᱛᱮ ᱥᱟᱸᱜᱮ ᱯᱮ ᱥᱮᱴᱮᱨ ᱟᱠᱟᱱ ᱛᱟᱵᱚᱱᱟ, ᱚᱱᱠᱟᱜᱮ ᱦᱟᱞᱚ ᱛᱮ ᱯᱷᱳᱱ ᱛᱮ ᱡᱩᱢᱤᱫᱚᱜ ᱢᱟ ᱟᱨ ᱨᱟᱹᱦᱩ ᱞᱮᱠᱟ ᱡᱟᱣᱨᱟᱜ ᱢᱟ ᱟᱨ ᱚᱸᱰᱮ ᱠᱟᱹᱢᱤ ᱵᱚᱱ ᱟᱛᱨᱮ ᱢᱟ, ᱡᱚᱛᱚ ᱞᱮᱠᱟᱱᱟᱜ ᱠᱟᱹᱢᱤ ᱥᱚᱯᱷᱚᱞᱚᱜᱼᱟ᱾ ᱱᱚᱣᱟ ᱫᱚ ᱤᱧ ᱫᱚ ᱵᱟᱹᱧ ᱢᱮᱱᱮᱜᱼᱟ, ᱟᱵᱚᱣᱟᱜ ᱢᱟᱹᱡᱷᱤ ᱯᱟᱨᱜᱟᱱᱟ ᱨᱟᱡᱽ ᱮ ᱢᱮᱱᱮᱜᱼᱟ᱾ ᱟᱫᱚ ᱱᱤᱱᱟᱹᱜ ᱜᱤᱧ ᱢᱮᱱᱮᱜᱼᱟ, ᱱᱤᱛᱚᱜ ᱱᱚᱣᱟ ᱵᱤᱪᱟᱹᱨ ᱪᱮᱛᱟᱱ ᱛᱮ ᱟᱵᱚ ᱪᱮᱭᱟᱨᱢᱮᱱ ᱜᱚᱢᱠᱮ ᱱᱟᱦᱟᱜ ᱮ ᱞᱟᱹᱭᱟ, ᱚᱱᱟ ᱯᱚᱨᱮ ᱫᱚ ᱟᱯᱮ ᱨᱟᱭ ᱠᱩᱞᱤ ᱯᱮᱭᱟ, ᱨᱟᱭ ᱯᱮ ᱮᱢ ᱠᱮᱫ ᱛᱟᱵᱚᱱ ᱯᱚᱨᱮ ᱟᱵᱚᱭᱤᱡ ᱡᱚᱛᱚ ᱠᱷᱚᱱ ᱢᱟᱨᱟᱝᱤᱡ ᱥᱟᱹᱠᱷᱤ ᱥᱚᱵᱷᱟ ᱢᱩᱬᱩᱫ ᱟᱹᱢᱟᱹᱞᱤ ᱠᱷᱚᱱᱟᱜ ᱡᱟᱦᱟᱸᱭ ᱢᱟᱲᱛᱮ ᱥᱩᱛᱨᱮᱛ ᱮ ᱦᱮᱡ ᱟᱠᱟᱱᱟ, ᱱᱩᱭ ᱟᱵᱚ ᱚᱱᱟ ᱴᱷᱟᱲᱚ ᱜᱚᱴᱟ ᱟᱵᱚᱱᱟ᱾ ᱟᱨ ᱴᱷᱟᱲᱚ ᱜᱚᱴᱟ ᱠᱟᱛᱮ ᱚᱱᱟ ᱟᱫᱚ ᱱᱚᱣᱟ ᱨᱟᱭ ᱚᱞᱚᱜᱚᱜ ᱛᱮ ᱢᱩᱪᱟᱹᱫᱚᱜ, ᱛᱟᱨᱯᱚᱨᱮ ᱟᱵᱚ ᱵᱚᱱ ᱥᱩᱦᱤᱭᱟ, ᱥᱩᱦᱤ ᱠᱟᱛᱮ ᱵᱚᱱ ᱟᱯᱟᱱ ᱟᱹᱯᱤᱱᱚᱜᱼᱟ᱾ ᱢᱟ ᱮᱱᱠᱷᱟᱱ ᱡᱚᱦᱟᱨ᱾